ᱮ ᱥᱟᱨᱡᱚᱢ ᱵᱮᱴᱟᱢ, ᱚᱠᱟᱭᱱᱟᱭᱟ? ᱫᱮᱞᱟᱭᱟ ᱦᱮᱡ ᱞᱮᱱ ᱢᱮ᱾ ᱛᱮᱦᱮᱧ ᱫᱚ ᱟᱹᱰᱤ ᱥᱮᱛᱟᱜ ᱥᱮᱛᱟᱜ ᱮ ᱦᱚᱦᱚᱣᱟᱹᱧ ᱠᱟᱱᱟ ᱤᱧ ᱵᱟ, ᱪᱮᱫ ᱵᱮᱯᱟᱨ? ᱛᱮᱦᱮᱧ ᱦᱚᱸ ᱜᱩᱯᱤ ᱠᱩᱞ ᱠᱤᱧ ᱠᱷᱟᱡ ᱛᱮᱦᱮᱧ ᱫᱚ ᱵᱟᱹᱧ ᱪᱟᱞᱟᱜᱼᱟ᱾ ᱦᱟᱱᱟ ᱠᱩᱞᱦᱤ ᱨᱮ ᱵᱚᱞ ᱠᱷᱮᱞ ᱢᱮᱱᱟᱜᱼᱟ ᱟᱨ ᱜᱩᱯᱤᱭᱟᱹᱧ ᱛᱮᱦᱮᱧ, ᱛᱮᱦᱮᱧ ᱫᱚ ᱵᱟᱹᱧ ᱪᱟᱞᱟᱜᱼᱟ᱾ ᱩᱠᱩᱨᱭᱟ, ᱚᱠᱟᱭᱱᱟᱢ? ᱱᱤᱛ ᱦᱚᱸ ᱵᱟᱢ ᱦᱤᱡᱩᱜ ᱠᱟᱱ ᱫᱚ, ᱮᱱᱟᱱ ᱠᱷᱚᱱ ᱦᱚᱦᱚᱣᱟᱢ ᱠᱟᱱᱟ᱾ ᱵᱟᱦ, ᱪᱟᱞᱟᱣ ᱞᱮᱱ ᱜᱤᱧ, ᱪᱮᱫ ᱪᱚᱭ ᱦᱚᱦᱚᱣᱟᱹᱧ ᱠᱟᱱᱟ᱾ ᱪᱮᱫ ᱞᱟᱹᱜᱤᱫ ᱮᱢ ᱦᱚᱦᱚᱣᱟᱹᱧ ᱠᱟᱱᱟ ᱵᱟ? ᱤᱧ ᱫᱚ ᱛᱮᱦᱮᱧ ᱫᱚ ᱜᱩᱯᱤ ᱫᱚ ᱵᱟᱹᱧ ᱪᱟᱞᱟᱜᱼᱟ, ᱵᱚᱞ ᱠᱷᱮᱞ ᱢᱮᱱᱟᱜ ᱠᱟᱫᱟ ᱦᱟᱱᱟ ᱠᱩᱞᱦᱤ ᱨᱮ, ᱵᱚᱞ ᱠᱷᱮᱞ ᱮᱱᱮᱡ ᱤᱧ ᱪᱟᱞᱟᱜᱼᱟ᱾ ᱫᱷᱩᱨ, ᱜᱩᱯᱤ ᱟᱨ ᱵᱚᱞ ᱠᱷᱮᱞ ᱫᱚ ᱵᱟᱹᱧ ᱠᱩᱞ ᱠᱟᱢ ᱠᱟᱱᱟ᱾ ᱟᱢ ᱫᱚ ᱤᱧᱟᱹᱜ ᱠᱟᱛᱷᱟ ᱟᱸᱡᱚᱢ ᱞᱮᱢ ᱥᱮ ᱞᱟᱦᱟᱛᱮ, ᱛᱟᱨᱯᱚᱨᱮᱢ ᱢᱮᱱᱟ᱾ ᱪᱮᱫ ᱤᱧ ᱟᱸᱡᱚᱢᱟ ᱵᱟ? ᱤᱧ ᱫᱚ ᱵᱟᱹᱧ ᱪᱟᱞᱟᱜᱼᱟ ᱜᱩᱯᱤ ᱫᱚᱧ ᱞᱟᱹᱭ ᱮᱫᱟ ᱞᱟᱦᱟ ᱠᱷᱚᱡ ᱜᱮ, ᱵᱚᱞ ᱠᱷᱮᱞ ᱛᱮᱦᱮᱧ ᱫᱚᱧ ᱪᱟᱞᱟᱜᱼᱟ, ᱵᱚᱞ ᱠᱷᱮᱞ ᱧᱮᱞ᱾ ᱟᱸᱡᱚᱢ ᱠᱤᱫᱟᱹᱧ ᱥᱠᱩᱞ ᱠᱷᱩᱞᱟᱹᱣ ᱠᱟᱱ ᱛᱟᱯᱮᱭᱟ ᱟᱨ ᱟᱢ ᱫᱚ ᱥᱠᱩᱞ ᱜᱮ ᱵᱟᱢ ᱪᱟᱞᱟᱜ ᱠᱟᱱ ᱫᱚᱭᱟ᱾ ᱚ, ᱥᱠᱩᱞ? ᱤᱧ ᱫᱚᱧ ᱢᱚᱱᱮ ᱜᱚᱫ ᱠᱮᱜᱼᱟ ᱰᱟᱝᱨᱤ ᱜᱩᱯᱤ ᱡᱟᱹᱱᱤᱡ ᱮᱢ ᱢᱤᱛᱟᱹᱧᱟ᱾ ᱦᱮᱸ, ᱥᱠᱩᱞ ᱜᱮᱛᱚ, ᱥᱠᱩᱞ ᱪᱟᱞᱟᱜ ᱜᱮ ᱢᱮᱛᱟᱢ ᱠᱟᱱᱟ᱾ ᱫᱷᱩᱨ, ᱟᱨᱚ ᱱᱤᱛᱚᱜ ᱥᱠᱩᱞ? ᱡᱚᱛᱚ ᱵᱳᱭ ᱠᱚ ᱟᱹᱠᱷᱨᱤᱧ ᱠᱟᱛᱮ ᱵᱩᱴ ᱢᱚᱴᱚᱨᱤᱧ ᱡᱚᱢ ᱟᱠᱟᱫᱟ, ᱱᱤᱛᱚᱜ ᱟᱨᱚ ᱥᱠᱩᱞᱤᱧ ᱪᱟᱞᱟᱜᱼᱟ᱾ ᱤᱧ ᱫᱚ ᱥᱠᱩᱞ ᱫᱚ ᱵᱟᱹᱧ ᱪᱟᱞᱟᱜᱼᱟ᱾ ᱮᱭᱟ, ᱡᱚᱛᱚ ᱦᱚᱲ ᱠᱚ ᱪᱟᱞᱟᱜ ᱠᱟᱱᱟ ᱟᱨ ᱟᱢ ᱢᱟ ᱪᱟᱞᱟᱜ ᱵᱟᱢ ᱢᱮᱱᱮᱜᱼᱟ᱾ ᱪᱟᱞᱟᱜ ᱢᱟᱛᱚᱧ ᱢᱮᱱᱮᱫ ᱜᱮ, ᱵᱳᱭ ᱠᱚᱢᱟ ᱡᱚᱛᱚ ᱟᱹᱠᱷᱨᱤᱧ ᱠᱟᱛᱮ ᱵᱩᱴ ᱢᱚᱴᱚᱨᱤᱧ ᱡᱚᱢ ᱠᱟᱫᱟ, ᱟᱫᱚ ᱱᱤᱛᱚᱜ ᱦᱮᱞᱟᱣ ᱠᱟᱛᱮᱧ ᱪᱤᱠᱟᱹᱭᱟ? ᱵᱳᱭ ᱠᱚᱦᱚᱸ ᱛᱚ ᱵᱟᱹᱱᱩᱜ ᱛᱤᱧᱟᱹ᱾ ᱩᱱᱟᱹᱜ ᱫᱤᱱ ᱫᱚ ᱵᱚᱱᱫᱚ ᱜᱮᱠᱚ ᱫᱚᱦᱚ ᱠᱟᱫᱟ, ᱟᱨ ᱩᱱᱟᱹᱜ ᱫᱤᱱ ᱯᱚᱨ ᱠᱚ ᱡᱷᱤᱡ ᱠᱮᱫᱟ᱾ ᱡᱚᱛᱚ ᱟᱹᱠᱷᱨᱤᱧ ᱪᱟᱵᱟ ᱠᱟᱛᱮ ᱵᱩᱴ ᱢᱚᱴᱚᱨᱤᱧ ᱡᱚᱢ ᱟᱠᱟᱫᱟ, ᱱᱤᱛᱚᱜ ᱟᱨᱚ ᱥᱠᱩᱞ᱾ ᱡᱚᱛᱚ ᱦᱚᱲ ᱥᱠᱩᱞ ᱠᱚ ᱪᱟᱞᱟᱜ ᱠᱟᱱᱟ ᱟᱨ ᱟᱢ ᱫᱚ ᱱᱤᱛ ᱦᱚᱸ ᱦᱟᱱᱟ ᱱᱤᱭᱟᱹ ᱵᱟᱦᱟᱱᱟᱢ ᱵᱮᱱᱟᱣᱮᱫ ᱜᱮᱭᱟ᱾ ᱤᱧ ᱫᱚ ᱟᱫᱚ ᱥᱠᱩᱞ ᱫᱚ ᱵᱟᱹᱧ ᱪᱟᱞᱟᱜᱼᱟ᱾ ᱩᱱ ᱫᱤᱱ ᱠᱷᱚᱱ ᱥᱠᱩᱞ ᱵᱚᱱᱫᱚ ᱛᱟᱦᱮᱸ ᱠᱟᱱᱟ, ᱡᱚᱛᱚᱧ ᱦᱤᱲᱤᱧ ᱟᱠᱟᱫᱟ, ᱱᱤᱛᱚᱜ ᱟᱨᱚ ᱥᱠᱩᱞᱤᱧ ᱪᱟᱞᱟᱜᱼᱟ᱾ ᱵᱟᱢ ᱪᱟᱞᱟᱜᱼᱟ? ᱩᱱᱟᱹᱜ ᱫᱤᱱ ᱯᱚᱨ ᱥᱠᱩᱞ ᱠᱷᱩᱞᱟᱹᱣ ᱠᱟᱱᱟ, ᱚᱱᱟ ᱡᱟᱛᱨᱟ ᱯᱟᱛᱟ ᱵᱚᱞ ᱠᱷᱮᱞ ᱮᱱᱮᱡ ᱜᱮᱢ ᱧᱤᱨ ᱵᱟᱲᱟᱭ ᱠᱟᱱᱟ, ᱵᱟᱢ ᱪᱟᱞᱟᱜᱼᱟ? ᱦᱮᱸ, ᱵᱟᱹᱧ ᱪᱟᱞᱟᱜ ᱨᱮᱦᱚᱸ ᱢᱟᱨ ᱡᱚᱢ ᱦᱩᱭᱩᱜ ᱛᱤᱧᱟᱹ᱾ ᱟᱨᱦᱚᱸ ᱟᱭᱢᱟ ᱫᱤᱱ ᱯᱚᱨ ᱥᱠᱩᱞ ᱪᱟᱞᱟᱣ ᱦᱩᱭᱩᱜ ᱛᱤᱧᱟᱹ᱾ ᱛᱮᱦᱮᱧ ᱫᱚ ᱛᱚᱵᱮᱧ ᱪᱟᱞᱟᱣ ᱞᱮᱱ ᱜᱮ ᱥᱠᱩᱞ ᱥᱮᱫ ᱜᱮ, ᱟᱹᱰᱤ ᱫᱤᱱ ᱛᱟᱭᱚᱢ᱾ Good morning, sir. Good morning. ᱫᱩᱲᱩᱵ ᱯᱮ ᱡᱚᱛᱚ ᱦᱚᱲ᱾ ᱛᱚ, ᱦᱚᱞᱟ ᱡᱟᱦᱟᱸ ᱢᱮᱨᱚᱢ ᱨᱮᱭᱟᱜ ᱨᱚᱪᱚᱱᱟᱧ ᱚᱞᱟᱜ ᱯᱮ ᱛᱟᱦᱮᱱᱟ, ᱚᱱᱟ ᱯᱮ ᱯᱟᱲᱦᱟᱣ ᱟᱹᱜᱩ ᱠᱟᱫᱟ ᱛᱚ? ᱦᱮᱸ ᱥᱟᱨ, ᱯᱟᱲᱦᱟᱣ ᱦᱚᱸᱞᱮ ᱯᱟᱲᱦᱟᱣ ᱠᱟᱫᱟ ᱟᱨ ᱚᱞ ᱦᱚᱸᱞᱮ ᱚᱞ ᱠᱟᱫᱟ᱾ ᱴᱚᱭᱟ, ᱟᱢ? ᱥᱟᱨ, ᱤᱧ? ᱦᱮᱸ, ᱟᱢ᱾ ᱛᱤᱸᱜᱩᱱ ᱢᱮ ᱟᱨ ᱦᱚᱞᱟᱱᱟᱜ ᱡᱟᱦᱟᱸ ᱢᱮᱨᱚᱢ ᱨᱮᱭᱟᱜ ᱨᱚᱪᱚᱱᱟᱧ ᱚᱞᱟᱜ ᱯᱮ ᱛᱟᱦᱮᱱᱟ, ᱚᱱᱟ ᱥᱚᱡᱷᱮ ᱥᱚᱡᱷᱮ ᱢᱚᱡᱽ ᱢᱚᱡᱽ ᱛᱮ ᱞᱟᱹᱭ ᱢᱮ᱾ ᱥᱟᱨ, ᱢᱮᱨᱚᱢ ᱨᱮᱭᱟᱜ ᱨᱚᱪᱚᱱᱟ᱾ ᱞᱚᱜᱚᱱ ᱫᱷᱟᱨᱟ ᱵᱮᱥ ᱵᱮᱥ ᱛᱮ ᱞᱟᱹᱭ ᱢᱮ, ᱟᱨ ᱵᱟᱝᱠᱷᱟᱱ ᱱᱚᱝᱠᱟ ᱫᱩᱢᱟᱹᱣ ᱞᱟᱝ ᱫᱩᱢᱟᱹᱣ ᱢᱮᱭᱟ, ᱚᱲᱟᱜ ᱨᱮ ᱥᱮᱱ ᱠᱟᱛᱮ ᱟᱢ ᱜᱚ ᱵᱟᱵᱟ ᱦᱚᱸ ᱧᱮᱞ ᱜᱮ ᱵᱟᱝᱠᱤᱱ ᱧᱮᱞ ᱴᱷᱤᱠ ᱩᱨᱩᱢ ᱢᱮᱭᱟ᱾ ᱥᱟᱨ, ᱞᱟᱹᱭ ᱟᱹᱧ, ᱞᱟᱹᱭ ᱟᱹᱧ ᱥᱟᱨ᱾ ᱟᱹᱰᱤ ᱠᱷᱟᱱ ᱟᱹᱰᱤ ᱢᱟᱨᱮ ᱫᱤᱱ ᱨᱮᱭᱟᱜ ᱠᱟᱛᱷᱟ ᱠᱟᱱᱟ, ᱟᱹᱰᱤ ᱢᱟᱨᱮ ᱫᱤᱱ ᱨᱮᱭᱟᱜ ᱠᱟᱛᱷᱟ ᱠᱟᱱᱟ᱾ ᱢᱤᱫᱴᱮᱡ ᱦᱮᱸᱫᱮ ᱜᱮ ᱢᱮᱨᱚᱢᱮ ᱛᱟᱦᱮᱸ ᱠᱟᱱᱟ, ᱦᱮᱸᱫᱮ ᱢᱮᱨᱚᱢᱮ ᱛᱟᱦᱮᱸ ᱠᱟᱱᱟ, ᱦᱮᱸᱫᱮ ᱢᱮᱨᱚᱢ᱾ ᱟᱨ ᱵᱩᱨᱩ ᱪᱮᱛᱟᱱᱮ ᱫᱮᱡ ᱮᱱᱟ, ᱵᱩᱨᱩ ᱪᱮᱛᱟᱱ, ᱟᱨ ᱦᱮᱸᱫᱮ ᱢᱮᱨᱚᱢᱮ ᱪᱟᱞᱟᱣ ᱮᱱᱟ, ᱟᱨᱚ ᱵᱩᱨᱩ ᱪᱮᱛᱟᱱᱮ ᱫᱮᱡ ᱮᱱᱟ᱾ ᱟᱹᱰᱤ ᱫᱤᱱ ᱨᱮᱭᱟᱜ ᱛᱟᱦᱮᱸ ᱠᱟᱱᱟ ᱠᱟᱛᱷᱟ᱾ ᱦᱮᱸᱫᱮ ᱢᱮᱨᱚᱢ ᱯᱚᱱᱭᱟ ᱠᱟᱴᱟ ᱛᱟᱦᱮᱸ ᱠᱟᱱ ᱛᱟᱭᱟ, ᱟᱨ ᱦᱮᱸᱫᱮ ᱢᱮᱨᱚᱢ, ᱟᱨ ᱦᱮᱸᱫᱮ ᱢᱮᱨᱚᱢ᱾ ᱥᱟᱨ, ᱵᱷᱤᱛᱤᱨ ᱥᱮᱱᱤᱧ ᱵᱚᱞᱚᱜᱼᱟ, ᱥᱟᱨ? ᱚᱠᱚᱭᱟ ᱱᱤᱛ ᱦᱟᱹᱱᱤ ᱦᱤᱡᱩᱜ ᱠᱟᱱᱟ? ᱤᱝᱞᱤᱥ ᱛᱮ ᱢᱮᱱ ᱢᱮ, ᱤᱝᱞᱤᱥ ᱛᱮ᱾ ᱤᱝᱞᱤᱥ ᱛᱮᱫᱚ ᱟᱨᱚ ᱪᱮᱫ ᱞᱮᱠᱟᱧ ᱢᱮᱱᱟ? ᱮᱠᱮ ᱛᱚ ᱟᱭᱢᱟ ᱫᱤᱱ ᱯᱚᱨ ᱥᱠᱩᱞᱤᱧ ᱦᱤᱡᱩᱜ ᱠᱟᱱᱟ, ᱟᱨᱦᱚᱸ ᱤᱝᱞᱤᱥ ᱛᱮ ᱢᱮᱱᱮ ᱢᱤᱛᱟᱹᱧ ᱠᱟᱱᱟ᱾ ᱪᱮᱫ ᱞᱮᱠᱟᱧ ᱢᱮᱱᱟᱭᱟ ᱤᱝᱞᱤᱥ ᱛᱮᱫᱚ? ᱥᱟᱨ, ᱤᱝᱞᱤᱥ ᱛᱮ ᱥᱟᱨ, ᱵᱷᱤᱛᱤᱨ ᱥᱮᱱᱤᱧ ᱵᱚᱞᱚᱜᱼᱟ? ᱟᱨᱮ, ᱤᱝᱞᱤᱥ ᱛᱮ ᱢᱮᱱ ᱢᱮ, ᱤᱝᱞᱤᱥ ᱛᱮᱢ ᱵᱩᱡᱟ ᱥᱮ ᱵᱟᱝ? ᱤᱝᱞᱤᱥ ᱛᱮ ᱪᱮᱫ ᱞᱮᱠᱟ ᱠᱚ ᱢᱮᱱᱟᱭᱟ? ᱫᱤᱥᱟᱹ, ᱚ, ᱫᱤᱥᱟᱹ ᱠᱟᱹᱫᱟᱹᱧ᱾ ᱚ, may I coming, coming, ᱥᱩᱠᱨᱤ ᱡᱤᱞ ᱡᱚᱢᱤᱧ, ᱡᱚᱢᱤᱧ᱾ ᱭᱟ, ᱱᱚᱝᱠᱟ ᱜᱤᱧ ᱢᱮᱛᱟᱭᱟ᱾ ᱥᱟᱨ, may I coming, coming, sir? Yeah, yeah, yeah. How are you? Okay, sir. Yeah, yeah, yeah. ᱟᱨᱮ, ᱟᱢᱤᱧ ᱠᱩᱞᱤᱭᱮᱫ ᱢᱮᱭᱟ, ᱟᱢ ᱫᱚ ᱚᱠᱚᱭ ᱠᱟᱱᱟᱢ? How are you? ᱥᱟᱨ, ᱤᱧ ᱫᱚ ᱵᱷᱩᱸᱫᱩ ᱠᱟᱹᱱᱟᱹᱧ᱾ ᱟᱪᱪᱷᱟ, ᱴᱷᱤᱠ ᱜᱮᱭᱟ, ᱪᱚᱞᱚ ᱵᱷᱤᱛᱤᱨ ᱥᱮᱫ ᱵᱚᱞᱚ ᱢᱮ᱾ ᱟᱯᱮ ᱫᱚ ᱤᱝᱞᱤᱥ ᱨᱮ ᱟᱹᱰᱤ ᱯᱮ ᱠᱚᱢᱡᱳᱨ ᱜᱮᱭᱟ᱾ ᱟᱪᱪᱷᱟ, ᱱᱤᱛᱚᱜ ᱫᱚ ᱦᱚᱞᱟ ᱡᱟᱦᱟᱸ ᱢᱮᱛᱷ ᱨᱮᱭᱟᱜ ᱦᱳᱢᱣᱟᱨᱠ ᱤᱧ ᱮᱢᱟᱜ ᱯᱮ ᱛᱟᱦᱮᱱᱟ, ᱚᱱᱟ ᱩᱫᱩᱜ ᱯᱮ᱾ ᱪᱟᱞᱳ, ᱱᱤᱛᱚᱜ ᱟᱢ ᱛᱤᱸᱜᱩᱱ ᱢᱮ᱾ ᱥᱟᱨ, ᱦᱳᱢᱣᱟᱨᱠ ᱤᱧ ᱩᱫᱩᱜᱟ ᱥᱮ ᱛᱤᱸᱜᱩᱱᱤᱧ? ᱥᱟᱨ, ᱚᱠᱟᱴᱟᱜ ᱤᱧ ᱪᱤᱠᱟᱹᱭᱟ? ᱟᱨᱮ, ᱵᱟᱢ ᱵᱟᱲᱟᱭᱟ? ᱥᱟᱨ ᱥᱟᱶᱛᱮ ᱨᱚᱯᱚᱲ ᱠᱷᱟᱱ ᱫᱚ ᱛᱤᱸᱜᱩ ᱠᱟᱛᱮ ᱨᱚᱯᱚᱲ ᱦᱩᱭᱩᱜᱼᱟ, ᱚᱱᱟ ᱦᱚᱸ ᱵᱟᱢ ᱵᱟᱲᱟᱭᱟ ᱱᱤᱛ ᱦᱚᱸ? ᱦᱟᱯᱮ, ᱟᱢ ᱫᱚ ᱦᱟᱸᱜ ᱞᱟᱝ ᱮᱢᱟᱢ ᱠᱟᱱᱟ᱾ ᱛᱤᱸᱜᱩᱱ ᱢᱮ, ᱟᱨ ᱧᱩᱛᱩᱢ ᱪᱮᱫ ᱛᱟᱢ ᱞᱟᱹᱭ ᱢᱮ᱾ ᱥᱟᱨ, ᱤᱧᱟᱹᱜ ᱧᱩᱛᱩᱢ ᱫᱚ ᱨᱤᱴᱷᱟᱹ ᱟᱨ ᱡᱚᱢᱤᱧ ᱮᱠᱷᱮᱱ ᱥᱩᱠᱨᱤ ᱡᱤᱞ ᱯᱤᱴᱷᱟᱹ᱾ ᱟᱢᱟᱜ ᱟᱭᱰᱮᱱᱴᱤ ᱠᱟᱨᱰ ᱨᱮᱢᱟ ᱡᱷᱚᱨᱚ ᱡᱷᱚᱡ ᱢᱩᱨᱢᱩ ᱚᱞ ᱢᱮᱱᱟᱜᱼᱟ᱾ ᱛᱚ ᱤᱧᱟᱹᱜ ᱟᱭᱰᱮᱱᱴᱤ ᱠᱟᱨᱰ ᱨᱮᱜᱮ ᱡᱚᱠᱷᱚᱱ ᱧᱩᱛᱩᱢ ᱚᱞ ᱢᱮᱱᱟᱜ ᱠᱟᱫᱟ, ᱛᱚᱵᱮ ᱪᱮᱫ ᱞᱟᱹᱜᱤᱫ ᱮᱢ ᱠᱩᱞᱤᱧ ᱠᱟᱱᱟ? ᱛᱷᱚᱲᱟ ᱦᱚᱸ ᱵᱩᱡᱽ ᱫᱚ ᱵᱟᱹᱱᱩᱜ ᱛᱟᱢᱟ? ᱤᱧ ᱥᱟᱶᱛᱮ ᱫᱟᱫᱟᱜᱤᱨᱤ, ᱫᱟᱫᱟᱜᱤᱨᱤᱢ ᱩᱫᱩᱜ ᱫᱟ ᱤᱧ ᱥᱟᱶᱛᱮ? ᱧᱮᱞᱟᱢ᱾ ᱮ ᱵᱟᱵᱟ ᱨᱮ, ᱟᱹᱰᱤ ᱡᱳᱨ ᱠᱚ ᱮᱢᱟᱭ ᱠᱟᱱᱟ ᱭᱟ᱾ ᱤᱧ ᱫᱚ ᱟᱫᱚ ᱥᱠᱩᱞ ᱫᱚ ᱵᱟᱭ ᱦᱮᱡ ᱵᱟᱲᱟᱜᱼᱟ᱾ ᱫᱟᱫᱟᱜᱤᱨᱤ, ᱫᱟᱫᱟᱜᱤᱨᱤᱢ ᱫᱮᱠᱷᱟᱣ ᱫᱟ ᱤᱧ ᱥᱟᱛᱮ, ᱫᱟᱫᱟᱜᱤᱨᱤᱢ ᱩᱫᱩᱜ ᱫᱟ᱾ ᱵᱟᱵᱟ ᱨᱮ, ᱟᱹᱰᱤ ᱡᱳᱨ ᱠᱚ ᱮᱢᱟᱭ ᱠᱟᱱᱟ, ᱤᱧ ᱜᱮ ᱵᱚᱛᱚᱨᱤᱧ ᱵᱩᱡᱽ ᱫᱟ, ᱤᱧ ᱫᱚ ᱟᱫᱚ ᱵᱟᱹᱧ ᱦᱮᱡ ᱵᱟᱲᱟᱜᱼᱟ ᱥᱠᱩᱞ᱾